No, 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 no. ᱞᱤᱞᱤ! ᱪᱮᱫ? ᱟᱢ ᱱᱚᱰᱮ ᱪᱮᱫ ᱮᱢ ᱩᱭᱩᱝ ᱵᱟᱲᱟᱧ ᱠᱟᱱᱟ? ᱪᱩᱲᱤᱧ ᱞᱮᱠᱟ ᱫᱚᱢ ᱵᱚᱛᱚᱨ ᱦᱚᱪᱚ ᱠᱤᱫᱤᱧᱟ᱾ ᱧᱮᱞᱮᱫ ᱢᱤᱭᱟᱹᱧ ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱱᱚᱜᱼᱚᱭ ᱱᱚᱣᱟ ᱠᱚ ᱠᱟᱹᱴᱤᱡ ᱵᱤᱸᱰᱟᱹ ᱞᱮ ᱫᱟᱞ ᱞᱮᱜᱼᱟ ᱥᱮ, ᱟᱫᱚ ᱚᱱᱟ ᱵᱩᱥᱩᱵ ᱠᱚ ᱦᱟᱱᱛᱮ ᱱᱟᱛᱮ ᱧᱚᱜ ᱞᱮᱱᱟ, ᱵᱩᱡᱷᱟᱹᱣ? ᱟᱫᱚ ᱚᱱᱟ ᱠᱚᱜᱮ ᱡᱟᱣᱨᱟ ᱠᱟᱛᱮ ᱠᱟᱹᱴᱤᱡ ᱤᱧ ᱟᱛᱟᱨ ᱠᱟᱛᱮ ᱤᱧ ᱥᱟᱯᱷᱟ ᱧᱚᱜᱮᱜᱼᱟ᱾ ᱦᱳᱭ, ᱤᱧ ᱞᱟᱹᱭᱮᱫᱼᱟ ᱪᱮᱢ ᱡᱩᱨᱩᱜ ᱠᱟᱱᱟ ᱥᱮᱛᱟᱜ ᱥᱮᱛᱟᱜ᱾ ᱡᱩᱨᱩᱜ ᱫᱚ ᱵᱟᱝᱟ, ᱱᱚᱜᱼᱚᱭ ᱱᱚᱣᱟ ᱠᱚ ᱠᱟᱹᱴᱤᱡ ᱠᱟᱹᱢᱤ ᱠᱚᱧ ᱧᱮᱞᱮᱜᱼᱟ᱾ ᱟᱫᱚ ᱴᱟᱴᱠᱟ ᱜᱮ ᱦᱮᱡ ᱠᱟᱛᱮᱢ ᱩᱭᱩᱝ ᱠᱟᱹᱫᱤᱧᱟ ᱥᱮ, ᱱᱤᱭᱟᱹ ᱪᱩᱲᱤᱱ ᱠᱚ ᱵᱷᱩᱛ ᱠᱚ ᱞᱮᱠᱟᱧ ᱵᱩᱡᱷᱟᱹᱣ ᱜᱚᱫ ᱠᱮᱫ ᱢᱮᱭᱟ᱾ ᱠᱷᱟᱹᱞᱤᱧ ᱪᱚᱢᱠᱟᱣ ᱜᱚᱫ ᱮᱱᱟ, ᱵᱩᱡᱷᱟᱹᱣ? ᱪᱚᱢᱠᱟᱜ ᱠᱟᱱᱟ? ᱵᱟᱢ ᱪᱚᱢᱠᱟᱜᱼᱟ? ᱴᱟᱴᱠᱟ ᱜᱮᱢ ᱦᱤᱡᱩᱜ ᱠᱟᱱᱟ᱾ ᱟᱫᱚ ᱪᱮᱫ ᱞᱟᱹᱠᱛᱤ ᱥᱮᱴᱮᱨ ᱦᱩᱭ ᱞᱮᱱᱟ ᱥᱮ ᱦᱤᱞᱤ? ᱦᱳᱭ, ᱞᱟᱹᱠᱛᱤ ᱜᱮ ᱞᱟᱹᱠᱛᱤ ᱫᱚ᱾ ᱚᱠᱟ ᱞᱮᱠᱟᱱ ᱞᱟᱹᱠᱛᱤ ᱢᱟᱥᱮ ᱞᱟᱹᱭ ᱢᱮ? ᱦᱮᱸ, ᱟᱢᱟᱜ ᱠᱟᱹᱢᱤᱭᱮᱫ ᱫᱚ ᱵᱟᱝ? ᱠᱟᱹᱢᱤ ᱛᱩᱞᱩᱡ ᱦᱚᱸ ᱞᱩᱛᱩᱨ ᱢᱟ ᱵᱟᱭ ᱠᱟᱹᱢᱤᱭᱮᱫ ᱛᱤᱧ ᱫᱚ᱾ ᱞᱩᱛᱩᱨ ᱫᱚᱭ ᱛᱷᱤᱨ ᱜᱮᱭᱟ, ᱟᱸᱡᱚᱢ ᱜᱮᱭᱟ᱾ ᱢᱟ ᱞᱟᱹᱭ ᱢᱮ᱾ ᱪᱮᱫ ᱦᱚᱸ ᱵᱟᱝᱟ, ᱠᱟᱛᱷᱟ ᱫᱚ ᱱᱚᱜᱼᱚ ᱱᱟ ᱠᱩᱰᱤ ᱜᱮᱢ ᱮᱢᱟᱹᱧ ᱠᱮᱭᱟ ᱦᱩᱱᱟᱹᱝ᱾ ᱱᱚᱣᱟ ᱠᱩᱰᱤ? ᱜᱩᱨᱤᱡ ᱤᱧ ᱜᱤᱰᱤ ᱠᱮᱭᱟ᱾ ᱜᱩᱨᱤᱡ ᱮᱢ ᱜᱤᱰᱤᱭᱟ? ᱦᱳᱭ᱾ ᱱᱚᱣᱟ ᱠᱩᱰᱤᱢ ᱤᱫᱤᱭᱟ? ᱦᱳᱭ᱾ ᱮ ᱦᱤᱞᱤ᱾ ᱦᱮᱸ? ᱠᱩᱰᱤ ᱢᱟ ᱤᱧ ᱦᱚᱧ ᱠᱟᱹᱢᱤᱭᱮᱫᱼᱟ, ᱱᱚᱧ ᱜᱟᱹᱨᱤᱭᱮᱫᱼᱟ ᱥᱮ᱾ ᱠᱩᱰᱤ ᱫᱚ ᱠᱟᱹᱢᱤ ᱦᱮᱱᱟᱜᱼᱟ᱾ ᱠᱟᱹᱢᱤ ᱢᱮᱱᱟᱜᱼᱟ? ᱦᱳᱭ᱾ ᱟᱢ ᱢᱟ ᱦᱟᱯᱟ ᱛᱮᱦᱚᱸ ᱠᱟᱹᱢᱤ ᱪᱚᱲᱟᱜ ᱠᱟᱱ ᱛᱟᱢᱟ ᱥᱮ? ᱦᱤᱞᱤ, ᱠᱟᱛᱷᱟ ᱵᱩᱡᱷᱟᱹᱣ ᱢᱮ, ᱦᱟᱯᱟ ᱛᱮ ᱤᱧ ᱡᱩᱫᱤ ᱱᱚᱣᱟ ᱛᱮ ᱠᱟᱹᱢᱤᱧ ᱪᱚᱲᱟᱭᱮᱫᱼᱟ, ᱛᱚᱵᱮ ᱟᱢ ᱦᱚᱸᱢ ᱪᱟᱦᱟᱣ ᱞᱮᱠᱷᱟᱱ ᱟᱢ ᱦᱚᱸᱢ ᱠᱟᱹᱢᱤ ᱫᱟᱲᱮᱭᱟᱜᱼᱟ᱾ ᱟᱢ ᱦᱚᱸ ᱛᱤ ᱛᱮ ᱵᱟᱢ ᱜᱤᱰᱤᱭᱮᱫᱼᱟ ᱜᱩᱨᱤᱡ? ᱛᱤ ᱛᱤᱧ ᱜᱤᱰᱤᱭᱟ? ᱦᱮᱸ? ᱠᱟᱛᱷᱟ ᱦᱩᱭᱩᱜ ᱠᱟᱱᱟ ᱦᱟᱞᱟ᱾ ᱦᱮᱸ᱾ ᱩᱱᱤ ᱰᱟᱝᱨᱤ ᱡᱮᱨᱚᱠᱚᱢ ᱤᱡ ᱟᱠᱟᱫᱼᱟ, ᱦᱳᱭ᱾ ᱢᱟᱱᱮᱢ ᱪᱤᱠᱤᱡ ᱪᱟᱞᱟᱣ ᱩᱛᱟᱹᱨᱚᱜᱼᱟ, ᱚᱱᱠᱟ ᱤᱡ ᱟᱠᱟᱫᱼᱟ, ᱵᱟᱲᱟᱭ ᱠᱮᱜᱼᱟ? ᱯᱮᱞᱮᱱ ᱜᱮ? ᱯᱮᱞᱮᱱ ᱜᱮ, ᱢᱟᱱᱮ ᱦᱩᱭᱩᱜ ᱠᱟᱱᱟ ᱯᱩᱨᱟᱹ ᱞᱚᱯᱚᱨ ᱜᱮ᱾ ᱚᱦᱚ, ᱞᱚᱯᱚᱨ ᱜᱮ᱾ ᱦᱳᱭ᱾ ᱚᱱᱟ ᱵᱟᱭ ᱦᱟᱹᱨᱩᱜ ᱠᱟᱱᱟ ᱯᱟᱨᱟ ᱛᱤ ᱛᱮ᱾ ᱵᱟᱭ ᱦᱟᱹᱨᱩᱜ ᱠᱟᱱᱟ? ᱦᱳᱭ, ᱚᱱᱟᱛᱮ ᱠᱩᱰᱤᱧ ᱤᱫᱤ ᱠᱮᱛᱟᱢᱟ ᱦᱩᱱᱟᱹᱝ᱾ ᱪᱤᱠᱟᱹ ᱠᱮᱭᱟᱢ ᱠᱩᱰᱤ ᱛᱮ ᱟᱫᱚ? ᱠᱩᱰᱤ ᱛᱤᱧ ᱜᱟᱹᱨᱤ ᱠᱮᱭᱟ᱾ ᱜᱟᱹᱨᱤ ᱠᱮᱭᱟᱢ? ᱦᱳᱭ᱾ ᱛᱷᱟᱹᱨᱤ ᱫᱚ ᱵᱟᱹᱱᱩᱜᱼᱟ, ᱛᱷᱟᱹᱨᱤ? ᱛᱷᱟᱹᱨᱤ ᱛᱤᱧ ᱜᱟᱹᱨᱤ ᱞᱮᱠᱷᱟᱱ ᱠᱩᱰᱤ ᱫᱚ ᱪᱮᱫ ᱠᱷᱟᱹᱛᱤᱨ ᱠᱚᱠᱚᱭ ᱫᱩᱧ ᱦᱮᱡ? ᱟᱢ ᱮᱢᱚᱜ ᱟᱢ ᱥᱮ ᱵᱟᱝᱟ ᱞᱟᱹᱭ ᱢᱮᱥᱮ? ᱮ ᱦᱤᱞᱤ, ᱠᱟᱹᱢᱤ ᱪᱟᱹᱞᱩ ᱟᱠᱟᱱᱟ, ᱪᱤᱠᱟᱹᱛᱤᱧ ᱮᱢᱟᱢᱟ? ᱠᱟᱛᱷᱟ ᱵᱩᱡᱷᱟᱹᱜ ᱢᱮ ᱦᱤᱞᱤ᱾ ᱵᱟᱹᱧ ᱮᱢ ᱫᱟᱲᱮᱭᱟᱢᱟ ᱠᱩᱰᱤ, ᱵᱟᱹᱧ ᱮᱢ ᱫᱟᱲᱮᱭᱟᱢᱟ᱾ ᱠᱩᱰᱤ ᱵᱟᱢ ᱮᱢ ᱫᱟᱲᱮᱭᱟᱹᱧᱟ? ᱵᱟᱝ᱾ ᱠᱩᱰᱤ ᱛᱮ ᱠᱟᱹᱢᱤ ᱪᱟᱹᱞᱩ ᱟᱠᱟᱱᱟ᱾ ᱟᱢ ᱦᱚᱸᱢ ᱯᱟᱲᱟᱜᱼᱟ, ᱧᱮᱞ ᱢᱮ ᱦᱟᱸᱜ᱾ ᱡᱟᱦᱟᱱᱟᱜ ᱠᱚᱠᱚᱭ ᱦᱟᱸᱜ ᱦᱤᱡᱩᱜ ᱢᱮ ᱤᱧᱟᱹᱜ ᱚᱲᱟᱜ, ᱵᱟᱹᱧ ᱮᱢᱟᱢᱟ᱾ ᱪᱮᱫ ᱦᱤᱞᱤᱢ ᱫᱷᱚᱢᱠᱟᱱᱤᱧ ᱠᱟᱱᱟ? ᱤᱧᱤᱧ ᱫᱷᱚᱢᱠᱟᱱᱤᱡ ᱢᱮᱭᱟ? ᱟᱢ ᱠᱩᱰᱤ ᱱᱟᱥᱮᱱᱟᱜ ᱤᱧ ᱠᱚᱭᱮᱫ ᱢᱮᱭᱟ, ᱤᱫᱤ ᱛᱤᱧ ᱟᱹᱜᱩ ᱦᱚᱴᱚ ᱠᱟᱜ ᱛᱟᱢᱟᱧ, ᱚᱱᱟ ᱞᱟᱹᱜᱤᱫ ᱩᱱᱟᱹᱜ ᱮᱢ ᱨᱚᱲᱮᱫᱼᱟ? ᱵᱟᱹᱧ ᱮᱢᱚᱜ ᱟᱢ, ᱪᱤᱠᱟᱹᱭᱤᱧ? ᱵᱟᱢ ᱮᱢᱚᱜᱼᱟ ᱛᱚ? ᱦᱮᱸ᱾ ᱯᱟᱲᱟᱜ ᱜᱮᱭᱟᱢ ᱟᱢ ᱦᱚᱸ᱾ ᱵᱟᱹᱧ ᱯᱟᱲᱟᱜᱼᱟ᱾ ᱴᱷᱤᱠ ᱜᱮᱭᱟ, ᱧᱮᱞᱮᱫ ᱢᱤᱭᱟᱹᱧ ᱦᱟᱸᱜ᱾ ᱛᱩ, ᱧᱮᱞᱤᱧ ᱢᱮ᱾ ᱮ ᱵᱟᱹᱵᱩ, ᱪᱤᱠᱟᱹᱭᱮᱫᱟᱢ? ᱜᱤᱛᱤᱡ ᱟᱠᱟᱱ ᱫᱚ, ᱵᱮᱲᱟᱭᱮᱱ ᱫᱚ, ᱟᱫᱚ ᱵᱟᱢ ᱵᱮᱨᱮᱫᱼᱟ? ᱭᱟ, ᱢᱟᱥᱮ, ᱢᱟᱥᱮ, ᱢᱟᱥᱮ᱾ Oh no! ᱪᱮᱫ ᱞᱮᱠᱟ ᱵᱟᱢ ᱵᱮᱨᱮᱫᱼᱟ ᱛᱮᱦᱮᱧ ᱫᱚ? ᱨᱩᱣᱟᱹᱜ ᱠᱟᱱᱟᱢ? ᱨᱩᱣᱟᱹᱜ ᱠᱟᱱᱟᱢ? ᱮᱦᱮ, ᱦᱚᱭᱟ, ᱦᱚᱭᱟ, ᱵᱚᱦᱚᱜ ᱠᱚ ᱞᱚᱞᱚ ᱪᱟᱵᱟ ᱟᱠᱟᱱ ᱛᱟᱢᱟ᱾ ᱴᱷᱤᱠ ᱜᱮᱭᱟ, ᱴᱷᱤᱠ ᱜᱮᱭᱟ, ᱜᱤᱛᱤᱡ ᱦᱟᱛᱟᱲᱚᱜ ᱢᱮ, ᱦᱳᱭ᱾ ᱦᱩᱭᱱᱟ᱾ ᱭᱟ, ᱪᱮᱫ ᱤᱧ ᱪᱤᱠᱟᱹᱭᱟ? ᱵᱟᱹᱵᱩ ᱛᱟᱞᱮ ᱨᱩᱣᱟᱹᱜ ᱠᱟᱱᱟᱭ᱾ ᱱᱤᱦᱟᱹᱛᱤ ᱰᱟᱠᱛᱚᱨ ᱠᱷᱟᱱᱟ ᱤᱫᱤ ᱦᱩᱭᱩᱜᱼᱟ᱾ ᱥᱟᱭᱠᱮᱞ ᱢᱟ ᱪᱚᱯᱚᱫ ᱟᱠᱟᱱ ᱛᱤᱧᱟ᱾ ᱪᱮᱫ ᱞᱮᱠᱟᱨᱤᱧ ᱤᱫᱤᱭᱮᱭᱟ? ᱟᱹᱰᱤ ᱢᱩᱥᱠᱤᱞ ᱠᱟᱛᱷᱟ᱾ ᱦᱟᱯᱮ, ᱩᱱᱤ ᱦᱤᱞᱤ ᱴᱷᱮᱱᱤᱧ ᱥᱮᱱᱚᱜᱼᱟ, ᱚᱱᱟ ᱜᱟᱹᱰᱤ ᱠᱟᱹᱴᱤᱡ ᱤᱧ ᱠᱚᱭᱮᱭᱟ᱾ ᱜᱟᱹᱰᱤᱧ ᱠᱚᱭ ᱧᱚᱜᱮᱭᱟ ᱠᱟᱹᱴᱤᱡ, ᱜᱟᱹᱰᱤ ᱛᱮ ᱰᱟᱠᱛᱚᱨ ᱠᱷᱟᱱᱟᱧ ᱤᱫᱤᱭᱮᱭᱟ᱾ ᱦᱟᱯᱮᱧ ᱪᱟᱞᱟᱣ ᱞᱮᱱ᱾ ᱩᱦᱩᱸ᱾ ᱭᱟ, ᱦᱤᱞᱤ ᱢᱟ ᱥᱮᱛᱟᱜ ᱮ ᱦᱮᱡ ᱞᱮᱱᱟᱭ, ᱠᱩᱰᱤ ᱵᱟᱹᱧ ᱮᱢ ᱠᱟᱣᱫᱮᱭᱟ, ᱩᱱᱤ ᱜᱟᱹᱰᱤ ᱤᱢᱟᱹᱧᱟᱭ? ᱵᱚᱲᱚ ᱢᱩᱥᱠᱤᱞ ᱨᱤᱧ ᱯᱟᱲᱟᱣᱮᱱᱟ᱾ ᱦᱟᱯᱮᱧ ᱪᱟᱞᱟᱣ ᱞᱮᱱ ᱜᱮ, ᱡᱟᱦᱟᱱᱟᱜ ᱦᱩᱭᱩᱜᱼᱟ, ᱧᱮᱞ ᱦᱩᱭᱩᱜᱼᱟ᱾ ᱮᱢᱟᱫᱤᱧᱟ ᱵᱟᱭ ᱮᱢᱟᱫᱤᱧ, ᱠᱚᱭ ᱠᱟᱛᱮ ᱤᱧ ᱵᱤᱰᱟᱹᱣ ᱧᱚᱜᱮᱭᱟ᱾ No, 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 no. ᱚᱠᱟᱛᱮᱢ ᱦᱮᱡ ᱮᱱᱟ? ᱵᱟᱝᱟ, ᱵᱟᱝᱟ, ᱚᱠᱟᱛᱮᱢ ᱦᱮᱡ ᱮᱱᱟ, ᱦᱮᱸ? ᱚᱠᱟᱛᱮᱢ ᱦᱮᱡ ᱮᱱᱟ? ᱛᱤᱢ ᱥᱟᱵ ᱠᱮᱫ ᱛᱤᱧᱟ᱾ ᱛᱤ ᱫᱚ ᱵᱟᱝᱟ, ᱦᱮᱸ, ᱛᱤ ᱫᱚ ᱟᱲᱟᱜ ᱠᱟᱹᱫᱤᱧᱟ, ᱦᱮᱸ᱾ ᱵᱟᱱᱟᱨ ᱛᱤᱢ ᱥᱟᱵ ᱠᱮᱫ ᱛᱤᱧᱟ᱾ ᱟᱢ ᱫᱚ ᱞᱟᱝ ᱯᱟᱲᱟᱣ ᱠᱟᱜ ᱢᱮ, ᱱᱤᱛ ᱫᱚ ᱵᱟᱛᱟᱣ ᱦᱚᱪᱚ ᱢᱮ ᱞᱟᱝ᱾ ᱦᱤᱞᱤ, ᱱᱚᱣᱟ ᱵᱷᱟᱹᱵᱤ ᱠᱟᱹᱫᱤᱧᱟ᱾ ᱱᱚᱣᱟ ᱫᱟᱨᱮ, ᱡᱚᱡᱚ ᱫᱟᱨᱮ ᱯᱩᱨᱟᱹ ᱞᱟᱹᱣᱴᱟᱹ ᱩᱛᱟᱹᱨᱚᱜᱼᱟ, ᱦᱤᱞᱤ᱾ ᱟᱲᱟᱜ ᱠᱟᱹᱧ ᱢᱮ᱾ ᱞᱟᱹᱣᱴᱟᱹ ᱠᱷᱟᱱ ᱞᱟᱹᱣᱴᱟᱹ, ᱟᱢ ᱫᱚ ᱵᱟᱞᱟᱝ ᱟᱲᱟᱜ ᱢᱮᱭᱟ᱾ ᱮ ᱦᱤᱞᱤ, ᱪᱮᱫ ᱠᱷᱟᱹᱛᱤᱨ ᱱᱚᱝᱠᱟ ᱫᱚᱢ ᱨᱟᱹᱜᱤᱭᱟ ᱠᱟᱱᱟ? ᱪᱮᱫ ᱠᱷᱟᱹᱛᱤᱨ? ᱦᱳᱭ᱾ ᱟᱯᱮ ᱚᱲᱟᱜ ᱤᱧ ᱪᱟᱞᱟᱣ ᱞᱮᱱᱟ, ᱠᱩᱰᱤᱢ ᱮᱢᱟᱫᱤᱧ ᱛᱟᱦᱮᱸ ᱫᱚ᱾ ᱠᱩᱰᱤ ᱠᱷᱟᱹᱛᱤᱨ ᱵᱟ? ᱦᱳᱭ᱾ ᱟᱢ ᱚᱠᱟᱛᱮᱢ ᱫᱟᱹᱲ ᱟᱹᱜᱩ ᱠᱟᱜ ᱤᱧᱟᱹᱜ ᱚᱲᱟᱜ? ᱵᱟᱝᱟ, ᱵᱟᱝᱟ, ᱚᱠᱟᱛᱮᱢ ᱫᱟᱹᱲ ᱟᱹᱜᱩ ᱠᱟᱜ? ᱦᱟᱯᱮ, ᱦᱤᱞᱤ, ᱟᱢ ᱦᱤᱞᱤ᱾ ᱩᱱᱤᱧ ᱧᱟᱢ ᱟᱠᱟᱫ ᱢᱮ, ᱱᱤᱛᱚᱜ ᱵᱟᱞᱟᱝ ᱟᱲᱟᱜ ᱢᱮᱭᱟ᱾ ᱦᱤᱞᱤ, ᱯᱩᱨᱟᱹ ᱪᱟᱜᱟᱲ ᱩᱛᱟᱹᱨᱚᱜᱼᱟ, ᱦᱤᱞᱤ᱾ ᱪᱟᱜᱟᱲᱚᱜ ᱢᱮ, ᱪᱟᱜᱟᱲᱚᱜ ᱢᱮ᱾ ᱤᱧᱟᱹᱜ ᱪᱮᱫ ᱦᱚᱸ ᱵᱟᱝ ᱪᱤᱠᱟᱹᱜ ᱠᱟᱱᱟ᱾ ᱦᱤᱞᱤ᱾ No, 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 no. ᱞᱟᱹᱭ ᱢᱮ, ᱞᱚᱜᱚᱱ ᱞᱟᱹᱭ ᱢᱮ, ᱪᱮᱫ ᱞᱟᱹᱭ ᱥᱟᱱᱟᱭᱮᱫ ᱢᱮ ᱛᱟᱦᱮᱸᱫᱼᱟ? ᱞᱟᱹᱭᱮᱫ ᱟᱹᱧ ᱦᱤᱞᱤᱧ ᱞᱟᱹᱭᱮᱫᱼᱟ, ᱟᱢ ᱢᱟ ᱞᱟᱹᱭ ᱵᱟᱠᱷᱨᱟ ᱚᱠᱛᱚ ᱜᱮ ᱵᱟᱢ ᱤᱢᱟᱹᱧ ᱠᱟᱱᱟ᱾ ᱠᱷᱟᱹᱞᱤ ᱧᱮᱞ ᱛᱚᱨᱟ ᱠᱷᱚᱡ ᱜᱮ ᱡᱮ ᱱᱚᱝᱠᱟᱢ ᱠᱩᱫᱟᱹᱣ ᱠᱟᱹᱫᱤᱧᱟ, ᱡᱮᱢᱚᱱ ᱢᱤᱫᱴᱟᱝ ᱡᱤᱞ ᱦᱟᱸᱜ ᱵᱤᱨ ᱨᱮ ᱛᱟᱹᱨᱩᱵ ᱮ ᱠᱩᱫᱟᱹᱣ ᱠᱟᱫᱮᱭᱟᱭ, ᱡᱚᱢ ᱥᱟᱱᱟᱭᱮᱫ ᱢᱮᱭᱟ, ᱚᱱᱮ ᱚᱱᱠᱟᱢ ᱠᱩᱫᱟᱹᱣ ᱠᱟᱹᱫᱤᱧᱟ᱾ ᱦᱟᱸᱰᱮ ᱵᱟᱹᱴᱤ ᱜᱟᱥᱟᱣ ᱴᱷᱮᱱᱤᱧ ᱞᱟᱹᱭᱟ ᱢᱮᱱᱛᱮ ᱵᱟᱹᱴᱤ ᱛᱮᱢ ᱪᱟᱯᱟᱫ ᱠᱤᱫᱤᱧᱟ, ᱱᱚᱸᱰᱮᱧ ᱞᱟᱹᱭᱟ ᱢᱮᱱᱛᱮ ᱱᱚᱝᱠᱟᱢ ᱜᱚᱦᱚᱲ ᱠᱤᱫᱤᱧᱟ, ᱠᱚᱞᱡᱟ ᱪᱟᱜᱟᱲᱚᱜ ᱞᱮᱠᱟᱧ ᱵᱩᱡᱷᱟᱹᱣ ᱠᱮᱜᱼᱟ᱾ ᱟᱫᱚ ᱵᱟᱹᱧ ᱜᱚᱦᱚᱲ ᱢᱮᱭᱟ, ᱟᱢ ᱴᱷᱮᱱ ᱥᱮᱛᱟᱜ ᱜᱤᱧ ᱪᱟᱞᱟᱣ ᱞᱮᱱᱟ, ᱠᱩᱲᱤ ᱠᱚᱠᱚ ᱮᱢᱟᱫᱤᱧ ᱛᱟᱦᱮᱸᱫ᱾ ᱚᱱᱟ ᱢᱟᱧ ᱵᱩᱡᱷᱟᱹᱣᱮᱜᱼᱟ, ᱚᱱᱟ ᱵᱟᱠᱷᱨᱟ ᱫᱚ ᱤᱠᱟᱹᱧ ᱠᱷᱚᱡᱚᱜ ᱠᱟᱱᱟ᱾ ᱤᱧ ᱱᱤᱛᱚᱜ ᱚᱠᱟᱧ ᱞᱟᱹᱭᱮᱜᱼᱟ, ᱚᱱᱟ ᱠᱟᱹᱴᱤᱡ ᱟᱸᱡᱚᱢ ᱛᱤᱧ ᱢᱮ ᱦᱤᱞᱤ, ᱛᱟᱯᱚᱨᱮᱢ ᱫᱟᱞ ᱠᱷᱟᱱᱮᱢ ᱫᱟᱞᱤᱧᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱞᱟᱹᱭ ᱢᱮ᱾ ᱞᱟᱹᱭᱮᱜ ᱟᱹᱧ ᱦᱤᱞᱤ, ᱞᱟᱹᱭᱮᱜ ᱟᱹᱧ, ᱟᱞᱮ ᱵᱟᱹᱵᱩ, ᱵᱩᱡᱷᱟᱹᱣ ᱥᱮ? ᱦᱮᱸ, ᱟᱯᱮ ᱵᱟᱹᱵᱩ? ᱟᱞᱮ ᱵᱟᱹᱵᱩ ᱥᱮᱛᱟᱜ ᱠᱷᱚᱱ, ᱦᱮᱸ, ᱥᱮᱛᱟᱜ ᱠᱷᱚᱱ ᱟᱹᱰᱤ ᱡᱳᱨᱮ ᱨᱩᱣᱟᱹᱜ ᱠᱟᱱ ᱠᱷᱟᱹᱛᱤᱨ ᱜᱟᱹᱰᱤ ᱪᱟᱹᱵᱤ ᱠᱚᱠᱚᱭᱤᱧ ᱦᱮᱡ ᱞᱮᱱᱟ᱾ ᱚᱱᱟ ᱨᱮᱫᱚ ᱵᱟᱢ ᱞᱟᱹᱭ ᱫᱟᱲᱮᱭᱟᱜ ᱠᱟᱱᱟ ᱱᱚᱣᱟ ᱠᱟᱛᱷᱟ ᱫᱚ᱾ ᱟᱯᱮ ᱦᱤᱞᱤ, ᱫᱩᱠ ᱠᱟᱛᱷᱟᱧ ᱞᱟᱹᱭᱟᱫ ᱢᱮ ᱨᱮᱦᱚᱸᱢ ᱨᱟᱹᱜᱤᱜ ᱠᱟᱱᱟ᱾ ᱟᱫᱚ ᱵᱟᱹᱧ ᱨᱟᱹᱜᱤᱜ, ᱦᱮᱱᱟᱝ ᱦᱮᱡ ᱥᱚᱝ ᱛᱚᱨᱟ ᱨᱮᱜᱮ ᱚᱱᱟᱢ ᱞᱟᱹᱭ ᱞᱮᱠᱷᱟᱱ᱾ ᱟᱫᱚ ᱦᱮᱡ ᱥᱚᱝ ᱛᱚᱨᱟ ᱢᱟ ᱡᱟᱦᱟᱱᱟᱜ ᱛᱟᱦᱟᱱᱟᱜ ᱞᱮᱠᱟ ᱠᱩᱫᱟᱹᱣ ᱟᱛᱮ ᱮᱢ ᱚᱫᱷᱟᱧ ᱠᱟᱱᱟ, ᱪᱤᱠᱟᱹᱛᱤᱧ ᱞᱟᱹᱭᱟ? ᱟᱫᱚ ᱥᱮᱛᱟᱜ ᱜᱮ ᱡᱮ ᱠᱩᱲᱤ ᱠᱚᱧ ᱪᱟᱞᱟᱣ ᱞᱮᱱᱟ, ᱚᱱᱟ ᱵᱟᱢ ᱮᱢᱟᱫᱤᱧ ᱠᱷᱟᱹᱛᱤᱨ ᱛᱮ ᱚᱱᱟᱛᱤᱧ ᱨᱟᱹᱜᱤ ᱞᱮᱱ᱾ ᱦᱳᱭ, ᱚᱱᱟ ᱢᱟᱧ ᱴᱷᱤᱠ ᱠᱟᱛᱷᱟ ᱜᱮᱢ ᱞᱟᱹᱭᱮᱜᱼᱟ, ᱵᱟᱹᱧ ᱮᱢᱟᱜ ᱢᱮᱭᱟ, ᱚᱱᱟ ᱵᱟᱠᱷᱨᱟ ᱤᱠᱟᱹᱧ ᱠᱷᱚᱡᱚᱜ ᱠᱟᱱᱟ, ᱚᱱᱟ ᱞᱟᱡᱟᱣ ᱛᱮ ᱵᱟᱹᱧ ᱦᱤᱡᱩᱜ ᱠᱟᱱ ᱛᱟᱦᱮᱸᱜᱼᱟ᱾ ᱟᱫᱚᱧ ᱵᱷᱟᱹᱵᱤᱭᱮᱜᱼᱟ, ᱫᱟᱞᱤᱧ ᱡᱚᱢ ᱠᱷᱟᱱᱤᱧ ᱡᱚᱢᱟ, ᱮᱱᱛᱮ ᱨᱮᱦᱚᱸ ᱜᱟᱹᱰᱤᱧ ᱠᱚᱭ ᱧᱚᱜᱮᱭᱟ, ᱪᱮᱫᱟᱜ ᱥᱮ ᱫᱚᱨᱠᱟᱨ ᱛᱤᱧ᱾ ᱟᱫᱚ ᱠᱟᱹᱴᱤᱡ ᱮᱢ ᱤᱢᱟᱹᱧᱟ ᱥᱮ ᱵᱟᱝᱟ? ᱴᱷᱤᱠ ᱜᱮᱭᱟ, ᱮᱢᱟᱢᱟᱹᱧ, ᱪᱚᱞᱚ ᱚᱲᱟᱜ ᱛᱮ᱾ ᱤᱢᱟᱹᱧᱟᱢ? ᱦᱳᱭ᱾ ᱟᱨ ᱢᱤᱫᱴᱤᱡ ᱠᱟᱛᱷᱟ ᱟᱸᱡᱚᱢ ᱢᱮ, ᱟᱢ ᱢᱟᱢ ᱵᱟᱲᱟᱭ ᱜᱮᱭᱟ, ᱟᱯᱮ ᱚᱲᱟᱜ ᱟᱞᱮ ᱚᱲᱟᱜ ᱵᱷᱤᱲᱟᱹᱣ ᱵᱷᱤᱲᱟᱹᱣ ᱜᱮᱭᱟ᱾ ᱦᱳᱭ, ᱦᱳᱭ, ᱟᱯᱮ ᱚᱲᱟᱜ ᱟᱞᱮ ᱚᱲᱟᱜ ᱫᱚ ᱯᱩᱨᱟᱹ ᱵᱷᱤᱲᱟᱹᱣ ᱵᱷᱤᱲᱤ᱾ ᱦᱳᱭ, ᱚᱱᱟᱛᱮ ᱢᱟᱱᱮ ᱟᱵᱚ ᱫᱚ ᱡᱟᱦᱟᱱᱟᱜ ᱜᱮ ᱮᱴᱠᱮᱴᱚᱬᱮ ᱠᱚᱨᱮ ᱡᱟᱦᱟᱸᱭ ᱡᱟᱦᱟᱸᱭ ᱜᱮᱵᱚ ᱥᱟᱦᱟᱡᱽᱡᱚ ᱫᱟᱲᱮᱭᱟᱜᱼᱟ᱾ ᱚ, ᱟᱵᱚ ᱜᱚᱲᱚ ᱥᱚᱯᱚᱦᱚᱫ ᱛᱟᱦᱮᱱ ᱠᱷᱟᱱ ᱫᱚ, ᱛᱚᱵᱮ ᱫᱚ ᱡᱟᱦᱟᱸ ᱛᱤᱥ ᱨᱮ ᱟᱵᱚ ᱮᱴᱠᱮᱴᱚᱬᱮ ᱠᱚᱨᱮ ᱵᱟᱵᱚᱱ ᱧᱩᱨᱩᱜᱼᱟ᱾ ᱦᱳᱭ᱾ ᱟᱪᱪᱷᱟ, ᱟᱪᱪᱷᱟ, ᱦᱳᱭ, ᱚᱱᱟ ᱴᱷᱤᱠ ᱠᱟᱛᱷᱟ, ᱤᱧ ᱢᱟ ᱵᱟᱹᱧ ᱵᱩᱡᱷᱟᱹᱣ ᱞᱮᱜᱼᱟ, ᱤᱠᱟᱹᱧ ᱠᱷᱚᱡᱚᱜᱼᱟ ᱚᱱᱟ ᱵᱟᱠᱷᱨᱟ᱾ ᱱᱤᱭᱟᱹ ᱛᱟᱭᱚᱢ ᱫᱚ ᱦᱤᱞᱤ, ᱵᱩᱡᱷᱟᱹᱣ ᱥᱮ, ᱱᱤᱭᱟᱹ ᱛᱟᱭᱚᱢ ᱡᱟᱦᱟᱱᱟᱜ ᱜᱮᱢ ᱠᱚᱭᱤᱧᱟ, ᱤᱧᱟᱹᱜ ᱫᱚᱛᱚ ᱦᱚᱸᱢ ᱠᱚᱭᱤᱧ ᱠᱷᱟᱱᱤᱧ ᱮᱢᱟᱢᱟ᱾ ᱟᱢᱟᱜ ᱫᱚᱛᱚ ᱫᱚ ᱪᱮᱫ ᱤᱧ ᱠᱚᱭ ᱢᱮᱭᱟ? ᱟᱢ ᱫᱟᱫᱟᱜ ᱫᱚᱛᱚ ᱢᱮᱱᱟᱜ ᱜᱮᱫᱚ᱾ ᱚ, ᱢᱟᱱᱮᱧ ᱞᱟᱹᱭᱮᱜᱼᱟ ᱠᱟᱛᱷᱟ ᱨᱮ, ᱮᱴᱟᱜᱟᱜ ᱤᱧ ᱞᱟᱹᱭ ᱠᱮᱜᱼᱟ᱾ ᱟᱪᱪᱷᱟ, ᱴᱷᱤᱠ ᱜᱮᱭᱟ, ᱪᱚᱞᱚ, ᱤᱧ ᱠᱟᱹᱴᱷᱤᱧ ᱮᱢᱟᱢ ᱠᱟᱱᱟ, ᱟᱯᱮ ᱵᱟᱹᱵᱩ ᱤᱫᱤᱭᱮᱢ ᱦᱚᱥᱯᱤᱴᱟᱞ ᱛᱮ᱾ ᱦᱳᱭ, ᱦᱳᱭ᱾ ᱪᱚᱞᱚ, ᱪᱚᱞᱚ᱾